ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱱᱚᱜᱼᱚ ᱱᱚᱝᱠᱟ ᱱᱟᱜ ᱯᱩᱨᱟᱹ ᱱᱚᱰᱮ ᱦᱚᱸᱵᱚᱱ ᱮᱥᱮᱫ ᱟᱠᱟᱫ ᱛᱟᱵᱚᱱᱟ ᱠᱚ ᱟᱵᱚᱨᱮᱱ ᱦᱚᱲ ᱠᱚ ᱞᱟᱹᱜᱤᱫ᱾ 34 ᱡᱚᱱ ᱱᱟᱜ ᱠᱚ ᱡᱮᱞ ᱨᱮᱠᱚ ᱟᱨᱮᱥᱴ ᱪᱮᱫ ᱞᱟᱹᱜᱤᱫ ᱱᱟᱜ ᱠᱚ ᱟᱨᱮᱥᱴ ᱟᱠᱟᱫ ᱠᱚᱣᱟ? ᱱᱚᱣᱟ ᱫᱚ ᱢᱤᱫᱴᱟᱝ ᱠᱩᱲᱤ ᱜᱤᱫᱽᱨᱟᱹ ᱦᱟᱜ ᱪᱮᱛᱟᱱ ᱨᱮ ᱢᱤᱫᱴᱟᱝ ᱢᱩᱥᱞᱟᱹ ᱠᱚᱲᱟᱭ ᱱᱟᱦᱟᱪᱟᱨ ᱞᱮᱫᱼᱟ, ᱚᱱᱟ ᱠᱷᱟᱹᱛᱤᱨ ᱩᱱᱠᱩ ᱠᱚ ᱵᱤᱨᱳᱫᱷ ᱞᱮᱫ ᱠᱷᱟᱹᱛᱤᱨ ᱛᱮ ᱩᱱᱠᱩ ᱜᱮᱠᱚ ᱤᱫᱤ ᱟᱠᱟᱫ ᱠᱚᱣᱟ, ᱟᱨᱮᱥᱴ ᱟᱠᱟᱫ ᱠᱚᱣᱟ ᱠᱚ᱾ ᱯᱩᱭᱞᱩ ᱨᱮ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱡᱟᱭᱜᱟ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ ᱟᱯᱮ ᱠᱚ ᱛᱟᱞᱟᱛᱮ᱾ ᱟᱨ ᱱᱤᱛᱚᱜ ᱫᱚ ᱱᱟᱦᱟᱜ ᱵᱚᱱ ᱦᱮᱡ ᱥᱮᱴᱮᱨ ᱟᱠᱟᱱ ᱜᱮᱭᱟ, ᱡᱟᱦᱟᱸ ᱪᱮ ᱱᱟᱦᱟᱜ ᱮᱱᱟᱝ ᱠᱚᱫᱚ ᱱᱟᱦᱟᱜ ᱤᱧ ᱫᱮᱠᱷᱟᱣᱟᱫ ᱵᱚᱱᱟ ᱨᱟᱭᱨᱚᱝᱯᱩᱨ ᱥᱮᱫᱟᱜ ᱱᱟᱦᱟᱜ, ᱟᱨ ᱵᱤᱥᱳᱭ ᱥᱮᱫᱟᱜ ᱱᱟᱦᱟᱜ ᱱᱚᱣᱟ ᱯᱮᱱᱰᱤᱝ ᱨᱮᱜᱮ ᱱᱟᱦᱟᱜ ᱢᱮᱱᱟᱜ ᱟᱠᱟᱫ ᱛᱟᱵᱚᱱᱟ᱾ ᱟᱨ ᱱᱤᱛᱚᱜ ᱫᱚ ᱱᱟᱦᱟᱜ ᱱᱚᱣᱟ ᱟᱵᱚ ᱵᱤᱡᱮᱛᱟᱲᱟ ᱵᱞᱚᱠ ᱱᱚᱣᱟ ᱯᱟᱴᱯᱩᱨ ᱥᱮᱱ ᱱᱟᱦᱟᱜ ᱵᱚᱱ ᱥᱮᱴᱮᱨ ᱟᱠᱟᱱ ᱛᱟᱵᱚᱱᱟ᱾ ᱟᱨ ᱯᱟᱴᱯᱩᱨ ᱥᱮᱱ ᱱᱟᱦᱟᱜ ᱚᱠᱟ ᱞᱮᱠᱟ ᱠᱚ ᱮᱥᱮᱫ ᱟᱠᱟᱫ ᱛᱟᱵᱚᱱᱟ ᱟᱨ ᱚᱠᱟ ᱞᱮᱠᱟ ᱵᱟᱝᱟ ᱟᱵᱚᱨᱮᱱ ᱟᱹᱫᱤᱵᱟᱹᱥᱤ ᱦᱚᱲ ᱠᱚ ᱱᱟᱦᱟᱜ ᱟᱨ ᱛᱤᱱᱟᱹᱜ ᱡᱩᱢᱤᱫ ᱟᱠᱟᱱᱟ ᱠᱚ, ᱛᱤᱱᱟᱹᱜ ᱫᱚ ᱱᱟᱦᱟᱜ ᱵᱟᱝᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱜᱮ ᱛᱟᱦᱮᱱ ᱯᱮ᱾ ᱡᱟᱦᱟᱸ ᱛᱤᱱᱟᱹᱜ ᱜᱮ ᱱᱟᱦᱟᱜ ᱱᱟᱣᱟ ᱧᱮᱧᱮᱞᱤᱭᱟᱹ ᱵᱚᱭᱦᱟ ᱢᱤᱥᱤ ᱠᱚᱫᱚ ᱞᱟᱭᱤᱠ, ᱥᱮᱭᱟᱨ, ᱥᱟᱵᱥᱠᱨᱟᱭᱤᱵ ᱥᱟᱶᱛᱮ ᱵᱮᱞ ᱟᱭᱠᱚᱱ ᱠᱚ ᱫᱟᱵᱟᱣ ᱛᱚᱨᱟ ᱠᱟᱜ ᱯᱮ᱾ ᱛᱚ ᱜᱟᱛᱮ ᱠᱚ, ᱫᱮᱞᱟ ᱵᱚᱱ ᱟᱵᱚ ᱱᱚᱛᱮᱱᱟᱜ ᱵᱚᱱ ᱥᱴᱟᱨᱴ ᱠᱟᱜ ᱞᱮᱜᱮ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ, ᱯᱩᱨᱟᱹ ᱢᱟᱨᱟᱝ ᱢᱟᱫ ᱜᱟᱸᱰᱮ ᱠᱟᱛᱮ ᱱᱟᱦᱟᱜ ᱵᱚᱱ ᱮᱥᱮᱫ ᱟᱠᱟᱫ ᱛᱟᱵᱚᱱᱟ᱾ ᱟᱨ ᱱᱚᱰᱮ ᱦᱚᱸ ᱜᱚᱴᱟ ᱯᱟᱲᱟ ᱥᱮᱫ ᱠᱷᱚᱱ ᱜᱮ ᱱᱟᱦᱟᱜ ᱵᱚᱱ ᱮᱥᱮᱫ ᱟᱠᱟᱫ ᱛᱟᱵᱚᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱱᱚᱣᱟ ᱵᱷᱤᱰᱤᱭᱳ ᱱᱟᱦᱟᱜ᱾ ᱜᱟᱛᱮ ᱠᱚ, ᱡᱟᱦᱟᱸ ᱪᱮ ᱱᱟᱦᱟᱜ ᱱᱚᱣᱟ ᱯᱟᱴᱯᱩᱨ ᱛᱮ ᱱᱟᱦᱟᱜ ᱵᱚᱱ ᱥᱮᱴᱮᱨ ᱟᱠᱟᱱ ᱜᱮᱭᱟ, ᱟᱨ ᱱᱩᱠᱩ ᱫᱟᱫᱟ ᱦᱚᱲ ᱛᱮᱠᱚ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱚ ᱜᱮ᱾ ᱫᱟᱫᱟ, ᱯᱩᱭᱞᱩ ᱨᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱟᱨ ᱛᱮᱦᱮᱧ ᱱᱟᱦᱟᱜ ᱪᱮᱫ ᱞᱟᱹᱜᱤᱫ ᱱᱟᱦᱟᱜ ᱱᱚᱰᱮ ᱨᱳᱰ ᱵᱚᱱ ᱮᱥᱮᱫ ᱟᱠᱟᱫᱼᱟ? ᱨᱳᱰ ᱫᱚ ᱮᱥᱮᱫ ᱟᱠᱟᱱᱟ, ᱢᱟᱱᱮ ᱥᱚᱨᱠᱟᱨ ᱢᱟᱱᱮ ᱚᱱᱠᱟ ᱠᱟᱹᱢᱤ ᱠᱟᱱᱟ, ᱪᱮᱫᱟᱜ ᱟᱵᱚᱨᱮᱱ ᱠᱷᱟᱹᱲ ᱟᱠᱟᱫ ᱠᱚ ᱵᱮᱱᱤᱭᱚᱢ ᱛᱮ ᱪᱮᱫᱟᱜ? ᱵᱮᱱᱤᱭᱚᱢ ᱛᱮ ᱵᱟᱪᱮ? ᱦᱳᱭ᱾ ᱦᱳᱭ, ᱦᱳᱭ, ᱚᱱᱟ ᱤᱫᱤ ᱛᱮ ᱱᱟᱦᱟᱜ ᱵᱚᱱ ᱮᱥᱮᱫ ᱟᱠᱟᱫ ᱵᱟᱪᱮ? ᱦᱳᱭ᱾ ᱦᱳᱭ, ᱦᱳᱭ, ᱟᱫᱚ ᱩᱱᱠᱩ ᱱᱟᱦᱟᱜ ᱛᱤᱱ ᱡᱚᱦᱚᱜ ᱮ ᱚᱰᱚᱠ ᱠᱚᱣᱟ, ᱩᱱᱨᱮ ᱮᱱᱟᱝ ᱱᱚᱣᱟ ᱨᱟᱥᱛᱟ ᱦᱚᱸ ᱱᱟᱦᱟᱜ ᱵᱚᱱ ᱠᱷᱩᱞᱟᱹᱜᱼᱟ᱾ ᱦᱳᱭ᱾ ᱦᱳᱭ, ᱦᱳᱭ᱾ ᱵᱟᱝᱠᱷᱟᱱ ᱱᱚᱝᱠᱟ ᱜᱮ ᱱᱟᱦᱟᱜ ᱛᱤᱱ ᱵᱷᱳᱨ ᱢᱟᱱᱮ ᱵᱟᱭ ᱚᱰᱚᱠ ᱠᱚᱣᱟ, ᱛᱤᱱ ᱵᱷᱳᱨ ᱵᱟᱭ ᱚᱰᱚᱠ ᱟᱠᱟᱫ ᱠᱚᱣᱟ, ᱩᱱ ᱵᱷᱳᱨ ᱫᱚ ᱨᱟᱥᱛᱟ ᱡᱟᱢ ᱜᱮ ᱛᱟᱦᱮᱱᱟ᱾ ᱦᱳᱭ ᱛᱚ᱾ ᱨᱟᱥᱛᱟ ᱡᱟᱢ᱾ ᱦᱳᱭ᱾ ᱟᱨ ᱱᱚᱣᱟ ᱱᱟᱦᱟᱜ ᱡᱟᱦᱟᱸ ᱧᱮᱞᱚᱜᱚᱜ ᱠᱟᱱᱟ ᱱᱟᱦᱟᱜ, ᱟᱵᱚ ᱡᱟᱦᱟᱸ ᱵᱚᱱ ᱧᱮᱞᱮᱜᱼᱟ ᱱᱟᱦᱟᱜ, ᱟᱵᱚ ᱨᱟᱭᱨᱚᱝᱯᱩᱨ ᱨᱮ ᱮᱢᱮᱞᱮ, ᱨᱟᱭᱨᱚᱝᱯᱩᱨ ᱨᱮ ᱮᱢᱯᱤ, ᱟᱨ ᱨᱟᱭᱨᱚᱝᱯᱩᱨ ᱨᱮᱜᱮ ᱟᱵᱚᱭᱤᱡ ᱢᱩᱠᱷᱭᱟᱹ ᱤᱭᱟᱹ ᱱᱟᱦᱟᱜ, ᱟᱵᱚ ᱡᱟᱦᱟᱸᱭ ᱱᱟᱦᱟᱜ ᱨᱟᱥᱴᱨᱚᱯᱚᱛᱤ ᱱᱟᱦᱟᱜ, ᱨᱟᱥᱴᱨᱚᱯᱚᱛᱤ, ᱮᱱᱛᱮ ᱨᱮᱦᱚᱸ ᱱᱚᱝᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱮᱫ ᱠᱷᱟᱹᱛᱤᱨ ᱦᱩᱭᱩᱜ ᱠᱟᱱᱟ? ᱪᱮᱫᱟᱜ ᱦᱩᱭᱩᱜ ᱠᱟᱱᱟ? ᱟᱯᱮ ᱪᱮᱫ ᱢᱮᱱ ᱥᱟᱱᱟᱭᱮᱫ ᱯᱮᱭᱟ ᱱᱚᱣᱟ ᱞᱟᱹᱜᱤᱫ ᱛᱮ? ᱩᱱᱠᱩ ᱠᱚ ᱱᱤᱛᱚᱜ ᱦᱟᱹᱨᱤᱡ ᱪᱮᱫ ᱦᱚᱸ ᱵᱟᱠᱚ ᱢᱮᱱ ᱟᱠᱟᱫᱼᱟ, ᱩᱱᱠᱩ ᱟᱵᱚᱨᱮᱱ ᱡᱟᱦᱟᱸ ᱢᱟᱨᱟᱝ ᱢᱟᱨᱟᱝ ᱠᱚ ᱱᱟᱦᱟᱜ ᱱᱮᱛᱟ ᱢᱚᱱᱛᱨᱤ ᱠᱚ᱾ ᱩᱱᱠᱩ ᱵᱟᱠᱚ ᱢᱮᱱᱮᱫ ᱜᱮᱭᱟ, ᱩᱱᱠᱩ ᱢᱟ ᱴᱷᱤᱠ ᱜᱮᱠᱚ ᱵᱩᱡᱷᱟᱹᱣᱮᱫᱼᱟ᱾ ᱟᱵᱚ ᱡᱮ ᱱᱩᱱᱟᱹᱜ ᱚᱥᱩᱵᱤᱫᱷᱟ ᱠᱟᱱᱟ ᱡᱮ ᱛᱮᱦᱮᱧ ᱟᱵᱚᱣᱟᱜ ᱥᱟᱶᱛᱟ, ᱢᱟᱱᱮ ᱥᱟᱨᱱᱟ ᱫᱷᱚᱨᱚᱢ ᱠᱩᱲᱤ ᱮᱴᱟᱜ ᱡᱟᱹᱛᱤ ᱪᱮᱫᱟᱜ ᱮ ᱥᱟᱵᱮᱜᱼᱟ? ᱪᱮᱫ ᱠᱷᱟᱹᱛᱤᱨ, ᱪᱮᱫ ᱢᱟᱱᱮ ᱥᱟᱱᱛᱟᱲ ᱠᱩᱲᱤ ᱱᱟᱦᱟᱜ ᱢᱩᱥᱞᱟᱹ ᱠᱚᱲᱟ ᱪᱮᱛᱟᱱ ᱨᱮ ᱱᱟᱦᱟᱪᱟᱨ ᱦᱩᱭ ᱠᱟᱱᱟ ᱱᱟᱦᱟᱜ᱾ ᱚᱱᱟ ᱫᱚ ᱵᱟᱞᱮ ᱠᱩᱥᱤᱜ ᱠᱟᱱᱟ᱾ ᱟᱫᱚ ᱟᱵᱚᱣᱟᱜ ᱥᱟᱶᱛᱟ ᱫᱚ ᱢᱟᱸᱰᱩᱞᱚᱜ ᱠᱟᱱᱟ᱾ ᱥᱟᱶᱛᱟ ᱫᱚ ᱢᱟᱸᱰᱩᱞᱚᱜ ᱮᱱᱦᱚᱸ ᱵᱚ ᱛᱷᱤᱨ ᱠᱚᱜᱼᱟ? ᱵᱟᱵᱚ ᱛᱷᱤᱨ ᱠᱚᱜᱼᱟ᱾ ᱚᱱᱟ ᱞᱟᱹᱜᱤᱫ ᱟᱞᱮ ᱫᱚ ᱱᱚᱣᱟ ᱫᱚᱞᱮ ᱮᱥᱮᱫ ᱟᱠᱟᱫ ᱛᱮᱦᱮᱧ ᱱᱚᱣᱟ ᱱᱮᱭᱟᱭ ᱫᱚᱨᱠᱟᱨ᱾ ᱱᱮᱭᱟᱭ ᱫᱚᱨᱠᱟᱨ, ᱦᱚᱸ᱾ ᱟᱨ ᱡᱟᱦᱟᱸ ᱩᱱᱠᱩ 34 ᱡᱚᱱ ᱠᱚ ᱡᱮᱞ ᱟᱠᱟᱱᱟ, ᱩᱱᱠᱩ ᱚᱰᱚᱠᱚᱜ ᱫᱚᱨᱠᱟᱨ ᱱᱟᱦᱟᱜ᱾ ᱚᱰᱚᱠᱚᱜ ᱫᱚᱨᱠᱟᱨ, ᱵᱟᱥ᱾ ᱩᱱᱠᱩ ᱫᱚ ᱪᱮᱫ ᱵᱟᱝ ᱢᱟᱱᱮ ᱵᱤᱱᱟᱹ ᱫᱚᱥᱤ ᱛᱮ ᱩᱱᱠᱩ ᱵᱤᱱᱟᱹ ᱫᱚᱥᱤ ᱛᱮ ᱚᱸᱰᱮ ᱠᱷᱚᱱᱟᱜ ᱥᱤᱨᱟᱹ ᱠᱚ ᱠᱷᱩᱞᱟᱹᱥᱚᱜ ᱢᱟ᱾ ᱦᱳᱭ, ᱦᱳᱭ᱾ ᱱᱚᱜᱼᱚ ᱱᱚᱝᱠᱟ ᱜᱟᱛᱮ ᱠᱚ ᱱᱟᱦᱟᱜ ᱵᱚᱱ ᱠᱩᱞᱤ ᱵᱟᱲᱟ ᱧᱚᱜ ᱠᱮᱫ ᱠᱚᱣᱟ ᱱᱟᱦᱟᱜ ᱱᱚᱛᱮ ᱨᱮ ᱱᱟᱦᱟᱜ ᱫᱟᱫᱟ ᱛᱟᱠᱚ ᱦᱚᱲ ᱠᱚ ᱱᱟᱦᱟᱜ, ᱟᱨ ᱞᱟᱹᱭ ᱥᱟᱰᱮᱭᱟᱫ ᱵᱚᱱ ᱜᱮᱭᱟ ᱱᱟᱦᱟᱜ ᱠᱚ ᱡᱟᱦᱟᱸ ᱪᱮ ᱱᱟᱦᱟᱜ ᱟᱵᱚᱨᱮᱱ ᱩᱱᱠᱩ ᱡᱟᱦᱟᱸ ᱪᱮ ᱱᱟᱦᱟᱜ ᱡᱮᱞ ᱨᱮ ᱢᱮᱱᱟᱜ ᱟᱠᱟᱫ ᱠᱚᱣᱟ ᱩᱱᱠᱩ ᱠᱚ ᱚᱰᱚᱠᱚᱜᱼᱟ, ᱛᱚᱵᱮ ᱡᱟᱹᱱᱤᱡ ᱱᱚᱣᱟ ᱨᱟᱥᱛᱟ ᱱᱟᱦᱟᱜ ᱠᱷᱩᱞᱟᱹᱜ ᱛᱟᱵᱚᱱᱟ᱾ ᱛᱚ ᱴᱷᱤᱠ ᱜᱮᱭᱟ ᱜᱟᱛᱮ ᱠᱚ, ᱱᱤᱛᱚᱜ ᱫᱚ ᱱᱟᱦᱟᱜ ᱵᱚᱱ ᱧᱟᱯᱟᱢᱟ ᱥᱤᱫᱷᱟᱹ ᱨᱟᱭᱨᱚᱝᱯᱩᱨ ᱟᱨ ᱵᱚᱦᱚᱲᱫᱟ ᱨᱮ ᱱᱟᱦᱟᱜ᱾ ᱠᱞᱮᱭᱟᱨᱤᱴᱤ ᱞᱮᱠᱷᱟᱱ ᱛᱷᱚᱲᱟ᱾ ᱦᱳᱭ᱾ ᱟᱫᱚ ᱵᱚᱱᱫ ᱞᱮᱢ᱾ ᱱᱚᱜᱼᱚ ᱱᱚᱝᱠᱟ ᱱᱟᱦᱟᱜ ᱜᱟᱛᱮ ᱠᱚ, ᱱᱤᱛᱚᱜ ᱫᱚ ᱯᱷᱟᱭᱱᱟᱞᱤ ᱯᱟᱴᱯᱩᱨ ᱪᱷᱚᱠᱚ ᱵᱚᱱ ᱥᱮᱴᱮᱨ ᱩᱛᱟᱹᱨ ᱟᱠᱟᱱ ᱜᱮᱭᱟ ᱜᱟᱛᱮ ᱠᱚ᱾ ᱟᱨ ᱧᱮᱞ ᱠᱚᱣᱟ ᱱᱟᱦᱟᱜ ᱵᱚᱱ ᱪᱮᱫ ᱞᱮᱠᱟ ᱱᱟᱦᱟᱜ ᱱᱚᱰᱮ ᱠᱚ ᱮᱥᱮᱫ ᱟᱠᱟᱫ ᱛᱟᱵᱚᱱᱟ᱾ ᱜᱚᱴᱟ ᱜᱮ ᱱᱟᱦᱟᱜ ᱵᱚᱱ ᱧᱮᱞ ᱠᱮᱜᱼᱟ, ᱜᱚᱴᱟ ᱜᱮ ᱱᱟᱦᱟᱜ ᱠᱚ ᱮᱥᱮᱫ ᱟᱠᱟᱫ᱾ ᱱᱚᱰᱮ ᱦᱚᱸ ᱱᱟᱦᱟᱜ ᱛᱟᱵᱚᱱ ᱚᱠᱟ ᱞᱮᱠᱟ ᱠᱚ ᱮᱥᱮᱫ ᱟᱠᱟᱫ ᱟᱨ ᱚᱠᱟ ᱞᱮᱠᱟ ᱫᱚ ᱵᱟᱝᱟ, ᱱᱚᱣᱟ ᱵᱷᱤᱰᱤᱭᱳ ᱱᱟᱦᱟᱜ ᱠᱚᱱᱴᱤᱱᱤᱭᱩ ᱜᱮ ᱛᱟᱦᱮᱱ ᱯᱮ ᱛᱟᱵᱚᱱ᱾ ᱛᱚ ᱫᱮᱞᱟ ᱵᱚᱱ ᱯᱩᱨᱟᱹ ᱯᱷᱩᱞ ᱰᱤᱴᱮᱞᱥ ᱤᱧ ᱫᱮᱠᱷᱟᱣ ᱟᱵᱚᱱᱟ᱾ ᱧᱮᱞ ᱫᱟᱲᱮᱭᱟᱜ ᱠᱟᱱᱟ ᱵᱚᱱ ᱜᱟᱛᱮ ᱠᱚ, ᱱᱚᱜᱼᱚ ᱱᱚᱝᱠᱟ ᱱᱟᱦᱟᱜ ᱯᱩᱨᱟᱹ ᱱᱚᱰᱮ ᱦᱚᱸᱵᱚᱱ ᱮᱥᱮᱫ ᱟᱠᱟᱫ ᱛᱟᱵᱚᱱᱟ ᱠᱚ ᱟᱵᱚᱨᱮᱱ ᱦᱚᱲ ᱠᱚ ᱞᱟᱹᱜᱤᱫ, ᱟᱵᱚᱨᱮᱱ ᱦᱚᱲ ᱠᱚᱜᱮ ᱱᱟᱦᱟᱜ᱾ ᱟᱨ ᱧᱮᱞ ᱫᱟᱲᱮᱭᱟᱜ ᱠᱟᱱᱟ ᱵᱚᱱ᱾ ଆମେ ବନ୍ଦ କରିଦେଲେ ଆପଣ ଯାଇପାରିବେନି, ତାହେଲେ କ'ଣ କରିବେ? ଆପଣ ବି ସେଇ ଥାନା ଯିବେ, ଆମେ ବି ସେଇ ଥାନା ଯିବୁ। ନାଇଁ, କଥାଟାରେ ଆପଣ କୋଉଠି କମ୍ପ୍ଲେନ୍ କରିବେ? ସେଇ ଥାନାରେ, ଆମେ ବି ସେଇ ଥାନାରେ ହିଁ କମ୍ପ୍ଲେନ୍ କରିବା। ᱯᱩᱞᱤᱥ ᱜᱟᱹᱰᱤ ᱠᱟᱱᱟ ᱪᱷᱟᱱᱱᱩ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱱᱚᱛᱮ ᱨᱮᱱᱟᱜ ᱟᱭᱳ ᱦᱚᱲ ᱛᱟᱠᱚ ᱠᱚ ᱱᱟᱦᱟᱜ ᱵᱚᱱ ᱧᱟᱢ ᱟᱠᱟᱫ ᱠᱚᱣᱟ ᱱᱚᱣᱟ ᱯᱟᱴᱯᱩᱨ ᱪᱷᱚᱠ ᱨᱮ ᱱᱟᱦᱟᱜ᱾ ᱟᱫᱚ ᱱᱟᱥᱮᱱᱟᱜ ᱵᱚᱱ ᱠᱩᱞᱤ ᱧᱚᱜ ᱞᱮᱠᱚ ᱜᱮ᱾ ᱛᱚ ᱯᱩᱭᱞᱩ ᱨᱮ ᱡᱚᱦᱟᱨ ᱜᱮ᱾ ᱟᱨ ᱛᱮᱦᱮᱧ ᱱᱟᱦᱟᱜ ᱛᱤᱱᱟᱹᱜ ᱜᱷᱚᱱᱴᱟ ᱠᱷᱚᱱ ᱛᱤᱱᱟᱹᱜ ᱜᱷᱚᱱᱴᱟ ᱫᱷᱟᱹᱵᱤᱡ ᱱᱚᱰᱮ ᱱᱟᱦᱟᱜ ᱵᱚᱱ ᱮᱥᱮᱫ ᱟᱠᱟᱫᱼᱟ? ᱱᱚᱰᱮ ᱫᱚ ᱯᱩᱨᱟᱹ ᱥᱮᱛᱟᱜ 6ᱴᱟ ᱠᱷᱚᱱ ᱞᱮ ᱮᱦᱚᱵ ᱟᱠᱟᱫ, ᱠᱤᱱᱛᱩ 48 ᱜᱷᱚᱱᱴᱟ ᱵᱚᱱᱫ ᱨᱮᱭᱟᱜ ᱢᱮᱱᱟᱜ ᱛᱟᱞᱮᱭᱟ᱾ 48 ᱜᱷᱚᱱᱴᱟ ᱵᱚᱱᱫ ᱨᱮᱭᱟᱜ ᱢᱮᱱᱟᱜᱼᱟ᱾ ᱟᱪᱪᱷᱟ, ᱪᱮᱫ ᱠᱷᱟᱹᱛᱤᱨ ᱱᱟᱦᱟᱜ 48 ᱜᱷᱚᱱᱴᱟ ᱱᱟᱦᱟᱜ ᱵᱚᱱ ᱵᱚᱱᱫᱮᱜᱼᱟ? ᱱᱚᱣᱟ ᱫᱚ ᱟᱞᱮ ᱟᱹᱫᱤᱵᱟᱹᱥᱤ ᱦᱚᱲ ᱠᱚ ᱡᱮᱞ ᱨᱮ ᱢᱮᱱᱟᱜ ᱠᱚᱣᱟ, ᱚᱱᱟ ᱠᱷᱟᱹᱛᱤᱨ ᱟᱞᱮ ᱩᱱᱠᱩ ᱨᱟᱲᱟ ᱩᱰᱩᱠ᱾ ᱛᱤᱱᱟᱹᱜ ᱡᱚᱱ ᱱᱟᱦᱟᱜ ᱡᱮᱞ ᱨᱮ ᱢᱮᱱᱟᱜ ᱟᱠᱟᱫ ᱠᱚᱣᱟ? 34 ᱡᱚᱱ ᱱᱟᱦᱟᱜ ᱠᱚ ᱡᱮᱞ ᱨᱮᱠᱚ ᱟᱨᱮᱥᱴ᱾ ᱪᱮᱫ ᱞᱟᱹᱜᱤᱫ ᱱᱟᱦᱟᱜ ᱠᱚ ᱟᱨᱮᱥᱴ ᱟᱠᱟᱫ ᱠᱚᱣᱟ? ᱱᱚᱣᱟ ᱫᱚ ᱢᱤᱫᱴᱟᱝ ᱠᱩᱲᱤ ᱜᱤᱫᱽᱨᱟᱹ ᱦᱟᱜ ᱪᱮᱛᱟᱱ ᱨᱮ ᱢᱤᱫᱴᱟᱝ ᱢᱩᱥᱞᱟᱹ ᱠᱚᱲᱟᱭ ᱱᱟᱦᱟᱪᱟᱨ ᱞᱮᱫᱼᱟ, ᱚᱱᱟ ᱠᱷᱟᱹᱛᱤᱨ ᱩᱱᱠᱩ ᱠᱚ ᱵᱤᱨᱳᱫᱷ ᱞᱮᱫ ᱠᱷᱟᱹᱛᱤᱨ ᱛᱮ ᱩᱱᱠᱩ ᱜᱮᱠᱚ ᱤᱫᱤ ᱟᱠᱟᱫ ᱠᱚᱣᱟ, ᱟᱨᱮᱥᱴ ᱟᱠᱟᱫ ᱠᱚᱣᱟ ᱠᱚ᱾ ᱪᱮᱫ ᱞᱮᱠᱟ ᱨᱮᱠᱚ ᱤᱫᱤ ᱠᱮᱫ ᱠᱚᱣᱟ ᱱᱟᱦᱟᱜ? ᱩᱱᱤ ᱩᱞᱴᱟᱹ ᱠᱮᱥ ᱨᱮ ᱩᱱᱠᱩ ᱠᱚ ᱤᱫᱤ ᱟᱠᱟᱫ ᱠᱚᱣᱟ ᱟᱨ ᱵᱟᱠᱚ ᱟᱲᱟᱜᱮᱫ ᱠᱚᱣᱟ᱾ ᱚᱱᱟ ᱢᱚᱛᱞᱚᱵ ᱯᱩᱞᱤᱥ ᱢᱟᱲᱟᱝ ᱫᱟᱞ ᱱᱟᱦᱟᱜ ᱠᱚ ᱮᱦᱚᱵ ᱠᱮᱫ ᱛᱟᱵᱚᱱ᱾ ᱛᱟᱯᱚᱨᱮ ᱚᱱᱟ ᱯᱚᱨᱮ ᱟᱵᱚᱨᱮᱱ ᱦᱚᱲ ᱫᱟᱞ ᱨᱟᱹᱜᱤᱭᱮᱱᱟ ᱠᱚ, ᱤᱱᱟᱹ ᱠᱷᱟᱱ ᱫᱚ ᱟᱵᱚᱨᱮᱱ ᱦᱚᱲ ᱱᱟᱦᱟᱜ ᱠᱚ ᱫᱟᱞ ᱠᱮᱫ ᱠᱚᱣᱟ ᱯᱩᱞᱤᱥ᱾ ᱚᱱᱮ ᱚᱱᱟ ᱠᱷᱟᱹᱛᱤᱨ ᱱᱟᱦᱟᱜ ᱠᱚ ᱡᱮᱞ ᱟᱠᱟᱱᱟ᱾ ᱢᱟᱱᱮ ᱵᱤᱱᱟᱹ ᱫᱳᱥᱤ ᱛᱮ ᱫᱳᱥᱤ ᱵᱟᱪᱮ? ᱵᱤᱱᱟᱹ ᱫᱳᱥᱤ ᱛᱮ ᱫᱳᱥᱤ᱾ ᱦᱳᱭ᱾ ᱚᱱᱟ ᱟᱹᱵᱤᱱᱟᱜ ᱢᱮᱱ ᱨᱮᱱᱟᱜ ᱪᱮᱫ ᱮᱱᱠᱷᱟᱱ ᱛᱟᱦᱮᱱ ᱠᱟᱱᱟ ᱡᱮ ᱵᱟᱝᱟ ᱟᱵᱚ ᱱᱤᱨᱫᱳᱥ ᱠᱷᱩᱞᱟᱥ ᱮᱢ ᱫᱚᱨᱠᱟᱨ? ᱱᱤᱨᱫᱳᱥ ᱨᱮ ᱩᱱᱠᱩ ᱠᱚ ᱠᱷᱚᱞᱟᱥ ᱠᱚᱢᱟ, ᱚᱱᱟ ᱞᱟᱹᱜᱤᱫ ᱟᱞᱮ ᱛᱮᱦᱮᱧ ᱱᱚᱰᱮ ᱫᱷᱟᱨᱱᱟ ᱨᱮᱞᱮ ᱫᱩᱲᱩᱵ ᱟᱠᱟᱱᱟ, ᱦᱚᱨ ᱞᱮ ᱮᱥᱮᱫ ᱟᱠᱟᱫᱼᱟ᱾ ᱟᱨ ᱩᱱᱠᱩ ᱱᱤᱨᱫᱳᱥ ᱨᱮᱠᱚ ᱠᱷᱚᱞᱟᱥ ᱠᱚ ᱛᱟᱞᱮ ᱢᱟ, ᱟᱨ ᱵᱟᱠᱷᱟᱱ ᱚᱱᱤᱨᱫᱤᱥᱴᱚ ᱠᱟᱞ ᱞᱟᱹᱜᱤᱫ ᱛᱮ ᱟᱞᱮ ᱫᱚ ᱱᱚᱰᱮ ᱞᱮ ᱮᱥᱮᱫ ᱠᱚᱜᱮ᱾ ᱨᱟᱥᱛᱟ ᱡᱟᱸᱜᱮ ᱛᱟᱦᱮᱱ ᱜᱮᱭᱟ ᱱᱟᱦᱟᱜ᱾ ᱡᱟᱸᱜᱮ ᱛᱟᱦᱮᱱ ᱜᱮᱭᱟ᱾ ᱟᱪᱪᱷᱟ, ᱛᱚ ᱡᱟᱦᱟᱸ ᱛᱤᱱᱟᱹᱜ ᱱᱟᱦᱟᱜ ᱩᱱᱠᱩ ᱵᱟᱭᱤᱠ ᱵᱟᱞᱟ ᱠᱚ ᱱᱟᱦᱟᱜ ᱠᱚ ᱦᱤᱡᱩᱜ ᱠᱟᱱ ᱜᱮᱭᱟ, ᱟᱫᱚ ᱩᱱᱠᱩ ᱠᱚᱫᱚ ᱱᱟᱦᱟᱜ ᱵᱚᱱ ᱟᱲᱟᱜᱮᱫ ᱠᱚᱣᱟ ᱪᱚ? ᱵᱟᱝᱜᱮ, ᱩᱱᱠᱩ ᱦᱚᱸ ᱵᱟᱞᱮ ᱟᱲᱟᱜ ᱠᱚᱣᱟ᱾ ᱮᱢᱟᱨᱡᱮᱱᱥᱤ ᱠᱮᱥ ᱨᱮ ᱚᱠᱚᱭᱟᱜ ᱦᱚᱲᱢᱚ ᱠᱚ ᱵᱩᱜᱤ ᱵᱟᱹᱲᱤᱡ ᱢᱮᱱᱟᱜ ᱛᱟᱠᱚᱣᱟ, ᱩᱱᱠᱩ ᱠᱚᱫᱚ ᱢᱮᱰᱤᱠᱮᱞ ᱠᱮᱥ ᱠᱚᱨᱮ ᱫᱚ ᱩᱱᱠᱩ ᱫᱚᱞᱮ ᱟᱲᱟᱜᱮᱫ ᱠᱚᱣᱟ, ᱟᱨ ᱵᱟᱹᱠᱤ ᱫᱚ ᱛᱮᱦᱮᱧ ᱫᱚ ᱵᱟᱞᱮ ᱟᱲᱟᱜ ᱠᱚᱣᱟ᱾ ᱦᱳᱭ, ᱦᱳᱭ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱠᱩᱞᱤ ᱥᱟᱰᱮ ᱧᱚᱜ ᱠᱮᱫ ᱠᱚᱣᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱢᱟ ᱱᱤᱛᱚᱜ᱾ ମୋଦି ପ୍ରଶାସନ ଯେଉଁ ପର୍ଯ୍ୟନ୍ତ ଛାଡ଼ି ନାହାନ୍ତି, ସେ ପର୍ଯ୍ୟନ୍ତ ଆମର ଚାଲୁ ରହିବ। ପୋଲିସ ପ୍ରଶାସନ ଯେଉଁ ପର୍ଯ୍ୟନ୍ତ ଛାଡ଼ି ନାହାନ୍ତି, ଆମର ଇଏ ଦାବି ଯେଉଁ ପର୍ଯ୍ୟନ୍ତ ସେମାନଙ୍କୁ ଛଡ଼ା ହେଇନି, ସେ ପର୍ଯ୍ୟନ୍ତ ଚାଲିବ। ଚାଲିବ, ଚାଲିବ। ᱡᱚᱭ ᱟᱹᱫᱤᱵᱟᱹᱥᱤ, ᱢᱮᱱ ᱧᱚᱜ ᱯᱮ ᱡᱳᱨ ᱫᱷᱟᱨᱟ᱾ ᱡᱚᱭ ᱚᱱᱠᱟ ᱛᱟᱵᱚᱱ ᱵᱮᱪᱟᱨᱟ ᱫᱟᱜ ᱧᱩᱨᱮᱜᱼᱟ ᱛᱟᱵᱚᱱ, ᱱᱚᱰᱮ ᱪᱟᱹᱲᱤ ᱢᱮᱱᱟᱜ ᱟᱠᱟᱫ, ᱟᱫᱚ ᱱᱚᱰᱮ ᱜᱮ ᱱᱟᱦᱟᱜ ᱢᱮᱱᱟᱜ ᱧᱚᱜ ᱟᱠᱟᱫ ᱠᱚᱣᱟ ᱛᱟᱵᱚᱱ᱾ ᱟᱨ ᱱᱚᱝᱠᱟ ᱛᱟᱵᱚᱱ ᱯᱩᱨᱟᱹ ᱴᱟᱭᱟᱨ ᱴᱤᱭᱩᱵ, ᱯᱩᱨᱟᱹ ᱦᱚᱲ ᱠᱚᱛᱮ ᱯᱩᱨᱟᱹ ᱡᱷᱟᱹᱱᱰᱤ ᱛᱮ ᱯᱩᱨᱟᱹ ᱮᱥᱮᱫ ᱟᱠᱟᱫᱼᱟ ᱱᱟᱦᱟᱜ ᱵᱚᱱ, ᱡᱟᱦᱟᱸ ᱵᱚᱱ ᱧᱮᱞ ᱫᱟᱲᱮᱭᱟᱜ ᱠᱟᱱᱟ ᱜᱟᱛᱮ ᱠᱚ᱾